ᱟᱪᱪᱷᱟ ᱜᱚᱢᱠᱮ, ᱱᱚᱰᱮ ᱪᱮᱫ ᱞᱟᱹᱜᱤᱫ ᱮᱢ ᱦᱮᱡ ᱟᱠᱟᱱᱟ? ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱳᱭ, ᱱᱚᱰᱮ ᱫᱚ ᱱᱚᱜᱼᱚᱭ ᱛᱮᱦᱮᱧ ᱫᱚ ᱦᱩᱭᱱᱟ ᱯᱮ ᱢᱟᱦᱟ ᱫᱷᱩᱨᱤᱭᱟᱹ, ᱡᱟᱦᱟᱸ ᱫᱚ ᱰᱤᱥᱮᱢᱵᱚᱨ ᱨᱮᱱᱟᱜ 2023 ᱨᱮᱱᱟᱜ 31ᱥᱮ ᱰᱤᱥᱮᱢᱵᱚᱨ ᱟᱨ 7ᱮᱭ ᱡᱟᱱᱩᱣᱟᱨᱤ 2024 ᱥᱟᱞ ᱨᱮᱱᱟᱜ, ᱟᱨ ᱛᱮᱦᱮᱧ ᱫᱚ ᱦᱩᱭᱩᱜ ᱠᱟᱱᱟ 21 ᱛᱟᱹᱨᱤᱠᱷ᱾ ᱟᱫᱚ ᱱᱚᱜᱼᱚ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱟᱹᱨᱤ ᱡᱟᱦᱟᱸ ᱵᱤᱱᱤᱰ ᱥᱟᱯᱲᱟᱣ ᱟᱠᱟᱫ ᱥᱮᱨᱢᱟ ᱯᱩᱨᱟᱹᱣ ᱵᱤᱱᱤᱰ, ᱱᱚᱣᱟ ᱯᱮ ᱢᱟᱦᱟ ᱫᱷᱩᱨᱤᱭᱟᱹ ᱛᱮᱦᱮᱧ ᱫᱚ ᱢᱩᱪᱟᱹᱫ ᱫᱤᱱ ᱠᱟᱱᱟ᱾ ᱱᱚᱜᱼᱚᱭ ᱛᱮᱦᱮᱧ ᱱᱚᱣᱟ ᱵᱤᱱᱤᱰ ᱦᱩᱭ ᱥᱟᱹᱨᱤᱭᱮᱱᱟ᱾ ᱛᱮᱦᱮᱧ ᱫᱚ ᱰᱤᱯᱞᱳᱢᱟ ᱠᱚᱣᱟᱜ ᱛᱟᱦᱮᱸ ᱠᱟᱱᱟ᱾ ᱱᱚᱣᱟ ᱯᱮᱭᱟ ᱫᱷᱚᱯ ᱛᱮ ᱱᱚᱣᱟ ᱥᱮᱨᱢᱟ ᱯᱩᱨᱟᱹᱣ ᱵᱤᱱᱤᱰ ᱫᱚ ᱦᱩᱭ ᱥᱟᱹᱛ ᱮᱱᱟ᱾ ᱟᱫᱚ ᱱᱚᱣᱟ ᱞᱟᱞᱜᱚᱲ ᱥᱮᱱᱴᱟᱨ ᱨᱮ ᱤᱧ ᱫᱩᱧ ᱦᱮᱡ ᱞᱮᱱᱟ, ᱟᱨ ᱱᱚᱣᱟ ᱵᱤᱱᱤᱰ ᱦᱟᱛᱟᱣ ᱞᱮᱠᱟ ᱛᱮᱜᱮ, ᱤᱱᱵᱷᱤᱡᱤᱞᱮᱴᱚᱨ ᱞᱮᱠᱟ ᱛᱮᱜᱮᱧ ᱥᱮᱴᱮᱨ ᱞᱮᱱᱟ᱾ ᱟᱪᱪᱷᱟ ᱜᱚᱢᱠᱮ, ᱱᱚᱣᱟ ᱥᱮᱱᱴᱟᱨ ᱨᱮ, ᱞᱟᱞᱜᱚᱲ ᱥᱮᱱᱴᱟᱨ ᱨᱮ ᱛᱤᱱᱟᱹᱜ ᱜᱟᱱ ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱤᱱᱤᱰ ᱠᱚ ᱮᱢ ᱠᱮᱜᱼᱟ? ᱦᱮᱸ, ᱛᱮᱦᱮᱧ ᱡᱟᱦᱟᱸ ᱰᱤᱯᱞᱳᱢᱟ ᱠᱚ ᱛᱟᱦᱮᱸ ᱠᱟᱱᱟ, ᱱᱩᱠᱩ ᱫᱚ ᱯᱩᱱ ᱦᱚᱲ ᱠᱚ ᱛᱟᱦᱮᱸ ᱠᱟᱱᱟ᱾ ᱟᱨ ᱥᱤᱫ ᱥᱟᱠᱟᱢ ᱡᱟᱦᱟᱸ 31 ᱛᱟᱹᱨᱤᱠᱷ, 2023 ᱨᱮᱱᱟᱜ ᱡᱟᱦᱟᱸ 31 ᱛᱟᱹᱨᱤᱠᱷ ᱟᱨ ᱡᱟᱱᱩᱣᱟᱨᱤ ᱨᱮᱱᱟᱜ 7 ᱛᱟᱹᱨᱤᱠᱷ, ᱱᱩᱠᱩ ᱫᱚ 20 ᱜᱚᱴᱟᱝ ᱠᱚ ᱛᱟᱦᱮᱸ ᱠᱟᱱᱟ ᱯᱟᱹᱴᱷᱩᱣᱟᱹ ᱠᱚ᱾ ᱟᱪᱪᱷᱟ ᱜᱚᱢᱠᱮ, ᱱᱚᱰᱮ ᱦᱮᱡ ᱠᱟᱛᱮᱫ ᱪᱮᱫ ᱞᱮᱠᱟ ᱵᱤᱱᱤᱰ ᱠᱚᱠᱚ ᱮᱢ ᱠᱮᱜᱼᱟ ᱯᱟᱹᱴᱷᱩᱣᱟᱹ ᱜᱤᱫᱽᱨᱟᱹ ᱠᱚ, ᱱᱚᱣᱟ ᱤᱫᱤ ᱠᱟᱛᱮ ᱢᱤᱫ ᱵᱟᱨ ᱠᱟᱛᱷᱟ ᱢᱟᱥᱮ? ᱦᱮᱸ, ᱵᱤᱱᱤᱰ ᱠᱚᱫᱚ ᱟᱹᱰᱤ ᱱᱟᱯᱟᱭ ᱜᱮᱠᱚ ᱮᱢ ᱠᱮᱜᱼᱟ᱾ ᱟᱠᱚ ᱵᱷᱤᱛᱨᱤ ᱨᱮ ᱟᱹᱰᱤ ᱨᱟᱹᱥᱠᱟᱹ ᱨᱮᱱᱟᱜ ᱟᱦᱞᱟ ᱮᱞᱟᱝ ᱜᱮᱧ ᱛᱟᱨᱠᱚᱭᱮᱱᱟ᱾ ᱟᱨᱦᱚᱸ ᱧᱮᱞᱮᱫ ᱠᱚᱜᱮᱭᱟᱹᱧ ᱱᱤᱭᱟᱹ ᱫᱷᱟᱣ ᱦᱚᱸ, ᱢᱟᱱᱮ, ᱮᱰᱢᱤᱥᱚᱱ ᱞᱟᱹᱜᱤᱫ ᱛᱮ ᱦᱮᱡ ᱮᱱ ᱜᱮᱭᱟ ᱠᱚ, ᱱᱟᱣᱟ ᱥᱮᱨᱢᱟ ᱨᱮ ᱮᱰᱢᱤᱥᱚᱱ ᱞᱟᱹᱜᱤᱫ ᱛᱮᱠᱚ ᱥᱮᱴᱮᱨ ᱟᱠᱟᱱ ᱜᱮᱭᱟ᱾ ᱟᱨ ᱱᱚᱣᱟ ᱪᱮᱛᱟᱱ ᱨᱮ ᱱᱚᱣᱟ 2025 ᱨᱮᱱᱟᱜ ᱡᱟᱦᱟᱸ ᱚᱞᱪᱤᱠᱤ ᱢᱤᱥᱚᱱ, ᱱᱚᱣᱟ ᱵᱟᱠᱷᱨᱟ ᱛᱮᱜᱮ ᱯᱟᱞᱮᱱ ᱩᱱᱠᱩᱣᱟᱜ ᱢᱚᱱᱮ ᱨᱮ ᱟᱹᱰᱤ ᱨᱤᱜᱤᱲ ᱦᱮᱡ ᱟᱠᱟᱱᱟ, ᱥᱮ ᱢᱤᱫᱴᱟᱝ ᱢᱚᱱᱮ ᱨᱮᱱᱟᱜ ᱨᱟᱹᱥᱠᱟᱹ ᱥᱮᱴᱮᱨ ᱟᱠᱟᱱᱟ, ᱚᱱᱟ ᱛᱮᱜᱮ ᱯᱟᱞᱮᱱ ᱠᱚ ᱧᱮᱞ ᱧᱟᱢᱚᱜ ᱠᱟᱱᱟ᱾ ᱟᱨ ᱱᱟᱯᱟᱭ ᱜᱮ ᱱᱟᱜ ᱵᱤᱱᱤᱰ ᱫᱚ ᱱᱚᱰᱮ ᱦᱩᱭ ᱯᱟᱨᱚᱢᱮᱱᱟ᱾ ᱛᱮᱦᱮᱧ ᱱᱚᱜᱼᱚᱭ ᱢᱩᱪᱟᱹᱫ ᱰᱤᱯᱞᱳᱢᱟ ᱨᱮᱱᱟᱜ ᱡᱟᱦᱟᱸ ᱵᱤᱱᱤᱰ ᱛᱟᱦᱮᱸ ᱠᱟᱱ ᱫᱚ ᱵᱟᱨᱭᱟ ᱥᱟᱛᱟᱢ ᱟᱛᱮ, ᱥᱟᱶᱛᱟ ᱟᱹᱠᱤᱞ ᱟᱨ ᱢᱤᱫᱴᱟᱝ ᱫᱚ ᱤᱝᱞᱤᱥ᱾ ᱟᱪᱪᱷᱟ ᱜᱚᱢᱠᱮ, ᱱᱩᱠᱩ ᱪᱟᱪᱳᱰᱤᱰᱤ, ᱱᱚᱣᱟ ᱥᱮᱱᱴᱟᱨ ᱨᱮ ᱪᱟᱪᱳᱰᱤᱰᱤ ᱠᱳᱨᱥ ᱨᱮ ᱠᱚ ᱫᱩᱲᱩᱵ ᱞᱮᱱᱟ ᱥᱮ ᱵᱟᱝ ᱵᱤᱱᱤᱰ ᱨᱮ? ᱦᱮᱸ, ᱫᱩᱲᱩᱵ ᱞᱮᱱ ᱜᱮᱭᱟ ᱠᱚ᱾ ᱛᱤᱱᱟᱹᱜ ᱜᱟᱱ ᱠᱚ ᱛᱟᱦᱮᱸ ᱠᱟᱱᱟ? ᱦᱮᱸ, ᱛᱟᱦᱮᱸ ᱠᱟᱱᱟ ᱠᱚ, ᱮᱭᱟᱭ ᱡᱚᱱ ᱠᱚ ᱛᱟᱦᱮᱸ ᱠᱟᱱᱟ᱾ ᱮᱭᱟᱭ ᱡᱚᱱ᱾ ᱛᱟᱭᱚᱢ ᱫᱟᱨᱟᱢ ᱨᱮ ᱟᱨᱚ ᱪᱟᱪᱳ ᱨᱮᱰᱤ ᱠᱳᱨᱥ ᱟᱨᱚ ᱡᱟᱦᱟᱸ ᱞᱮᱠᱟᱛᱮ ᱟᱞᱮ ᱞᱮ ᱢᱟᱱᱮ ᱵᱟᱲᱦᱟᱣ ᱫᱟᱲᱮᱭᱟᱠᱚ, ᱢᱟᱱᱮ ᱵᱟᱹᱲᱛᱤ ᱧᱚᱜ ᱜᱤᱫᱽᱨᱟᱹ ᱠᱚ ᱞᱮ ᱯᱟᱲᱦᱟᱣ ᱫᱟᱲᱮᱭᱟᱠᱚ ᱢᱟ, ᱚᱱᱟ ᱤᱫᱤ ᱠᱟᱛᱮ ᱢᱤᱫ ᱵᱟᱨ ᱠᱟᱛᱷᱟ ᱢᱟᱥᱮ᱾ ᱦᱮᱸ, ᱟᱫᱚ ᱱᱚᱣᱟ ᱪᱟᱪᱳ ᱨᱮᱰᱤ ᱨᱮᱫᱚ ᱱᱚᱰᱮ ᱦᱤᱡᱩᱜ ᱨᱮᱱᱟᱜ ᱤᱭᱟᱹ ᱫᱚ ᱢᱤᱫ ᱵᱟᱨ ᱟᱛᱳ ᱠᱚᱨᱮ ᱪᱟᱞᱟᱣ ᱠᱟᱛᱮ ᱠᱟᱹᱴᱤᱡ ᱵᱩᱡᱷᱟᱹᱣ ᱟᱠᱚ ᱫᱚᱨᱠᱟᱨ ᱠᱟᱱ ᱜᱮᱭᱟ᱾ ᱟᱨ ᱟᱵᱚᱱᱟᱜ ᱠᱟᱹᱢᱤ ᱢᱟ ᱱᱚᱜᱼᱚᱭ ᱥᱮᱢᱞᱮᱫ ᱛᱟᱞᱟᱛᱮ ᱢᱤᱥᱚᱱ ᱨᱮᱱᱟᱜ ᱠᱟᱹᱢᱤ ᱢᱟ ᱞᱮᱛᱟᱲ ᱜᱮ ᱪᱟᱞᱟᱣ ᱤᱫᱤᱜ ᱠᱟᱱ ᱜᱮᱭᱟ᱾ ᱟᱨ ᱱᱤᱛᱚᱜ ᱫᱚ ᱩᱭᱦᱟᱹᱨ ᱨᱮᱱᱟᱜ ᱫᱚ ᱱᱚᱜᱼᱚᱭ 2025 ᱥᱟᱞ ᱨᱮ ᱚᱞᱪᱤᱠᱤ ᱨᱮᱱᱟᱜ 100 ᱥᱮᱨᱢᱟ ᱯᱩᱨᱟᱹᱣᱚᱜ ᱠᱟᱱᱟ᱾ ᱚᱱᱟ ᱵᱟᱨᱮᱛᱮ ᱟᱵᱚ ᱟᱛᱳ ᱟᱛᱳ ᱨᱮᱦᱚᱸ ᱪᱟᱞᱟᱣ ᱠᱟᱛᱮ ᱩᱱᱠᱩ ᱩᱫᱽᱜᱟᱹᱣ ᱠᱚ ᱦᱩᱭᱩᱜ ᱛᱟᱵᱚᱱᱟ᱾ ᱟᱨ ᱠᱚ ᱩᱫᱽᱜᱟᱹᱜ ᱜᱮᱭᱟ ᱠᱚ ᱱᱟᱜ ᱠᱷᱟᱱ᱾ ᱟᱨ ᱚᱱᱟ ᱱᱚᱜᱼᱚᱭ ᱧᱮᱞᱚᱜ ᱠᱟᱱ ᱫᱚ, ᱚᱱᱟ ᱨᱮᱱᱟᱜ ᱛᱮᱦᱮᱧ ᱱᱚᱜᱼᱚᱭ ᱱᱤᱭᱟᱹ ᱥᱮᱨᱢᱟ ᱜᱮ ᱱᱚᱜᱼᱚᱭ ᱪᱟᱪᱳ ᱰᱤᱰᱤ ᱠᱚ ᱡᱟᱦᱟᱸ ᱠᱚ ᱦᱮᱡ ᱟᱠᱟᱱᱟ, ᱩᱱᱠᱩᱣᱟᱜ ᱢᱚᱪᱟ ᱠᱷᱚᱱ ᱦᱚᱸ ᱟᱸᱡᱚᱢᱚᱜ ᱠᱟᱱᱟ, ᱡᱟᱦᱟᱸ ᱫᱚ ᱵᱷᱩᱨᱛᱤ ᱟᱠᱟᱱ ᱜᱮᱭᱟ ᱠᱚ, ᱟᱨ ᱠᱚᱫᱚ ᱦᱤᱡᱩᱜ ᱠᱟᱱ ᱥᱮᱨᱢᱟ ᱫᱚ ᱯᱟᱞᱮᱱ ᱟᱨᱦᱚᱸ ᱠᱚ ᱥᱟᱸᱜᱮᱜᱼᱟ, ᱱᱤᱭᱟᱹ ᱢᱤᱫᱴᱟᱝ ᱟᱸᱥ ᱛᱟᱦᱮᱱ ᱠᱟᱱᱟ ᱟᱨ ᱥᱟᱸᱜᱮᱜ ᱜᱮᱭᱟ ᱠᱚ ᱯᱟᱞᱮᱱ᱾ ᱟᱪᱪᱷᱟ ᱜᱚᱢᱠᱮ, ᱢᱟᱜᱽ ᱥᱟᱞᱮ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ, ᱚᱱᱟ ᱤᱫᱤ ᱠᱟᱛᱮ ᱢᱤᱫ ᱵᱟᱨ ᱠᱟᱛᱷᱟ ᱢᱟ ᱠᱟᱹᱴᱤᱡ ᱞᱟᱹᱭ ᱟᱞᱟᱝ᱾ ᱦᱮᱸ, ᱛᱮᱦᱮᱧ ᱱᱚᱜᱼᱚᱭ ᱱᱚᱣᱟ 2024 ᱥᱟᱞ ᱫᱚ ᱢᱟᱜᱽ ᱠᱩᱱᱟᱹᱢᱤ ᱫᱚ ᱱᱮᱥ ᱫᱚ ᱱᱟᱜ ᱠᱷᱟᱱ ᱯᱷᱮᱵᱽᱨᱩᱣᱟᱨᱤ ᱨᱮᱱᱟᱜ 24 ᱛᱟᱹᱨᱤᱠᱷ ᱯᱟᱲᱟᱣ ᱟᱠᱟᱱ ᱛᱟᱵᱚᱱᱟ ᱦᱟᱸᱜ᱾ ᱟᱫᱚ ᱱᱚᱣᱟ ᱢᱟᱜᱽ ᱠᱩᱱᱟᱹᱢᱤ ᱫᱚ ᱱᱚᱣᱟ ᱫᱚ ᱫᱤᱱᱮᱨ ᱫᱤᱱ ᱜᱮ ᱠᱟᱱ ᱛᱟᱵᱚᱱ ᱜᱮᱭᱟ᱾ ᱯᱨᱚᱛᱤ ᱥᱮᱨᱢᱟ ᱜᱮ ᱢᱟᱜᱽ ᱨᱮᱱᱟᱜ ᱠᱩᱱᱟᱹᱢᱤ ᱡᱟᱦᱟᱸ ᱯᱟᱲᱟᱜ ᱠᱟᱱ ᱫᱚ, ᱚᱱᱟ ᱨᱮᱜᱮ ᱱᱟᱜ ᱠᱷᱟᱱ ᱱᱚᱣᱟ ᱚᱱᱚᱞ ᱵᱚᱸᱜᱟ ᱵᱤᱫᱩ ᱪᱟᱸᱫᱟᱱ ᱡᱟᱦᱟᱸ ᱫᱚ ᱚᱱᱟ ᱩᱱᱠᱤᱱ ᱵᱚᱱ ᱯᱮᱨᱮᱡ ᱠᱤᱱᱟ, ᱚᱱᱟ ᱠᱟᱹᱢᱤ ᱦᱚᱨᱟ ᱟᱹᱰᱤ ᱱᱟᱯᱟᱭ ᱛᱮᱜᱮ᱾ ᱟᱨ ᱱᱤᱭᱟᱹ ᱵᱟᱨᱮ ᱛᱮᱫᱚ ᱱᱚᱜᱼᱚᱭ ᱱᱚᱣᱟ ᱦᱤᱡᱩᱜ ᱠᱟᱱ ᱡᱟᱦᱟᱸ 26 ᱛᱟᱹᱨᱤᱠᱷ ᱡᱟᱱᱩᱣᱟᱨᱤ ᱨᱮᱱᱟᱜ, 2024 ᱥᱟᱞ ᱨᱮᱱᱟᱜ 26 ᱛᱟᱹᱨᱤᱠᱷ, ᱱᱚᱣᱟ ᱵᱟᱠᱷᱨᱟ ᱛᱮ ᱱᱟᱜ ᱠᱷᱟᱱ ᱜᱚᱢᱠᱮ ᱠᱚ ᱦᱟᱸᱜ ᱠᱚ ᱫᱩᱲᱩᱵ ᱠᱚ ᱦᱚᱦᱚᱭᱮᱫᱟ᱾ ᱟᱨ ᱱᱚᱣᱟ ᱨᱮᱱᱟᱜ ᱫᱚ ᱩᱪᱷᱟᱹᱱ ᱜᱮ ᱛᱟᱵᱚᱱ ᱜᱮᱭᱟ ᱠᱚ ᱱᱟᱜ ᱠᱷᱟᱱ, ᱟᱯᱮ ᱦᱚᱸᱯᱮ ᱵᱟᱲᱟᱭ ᱧᱟᱢ ᱛᱟᱵᱚᱱ ᱜᱮᱭᱟ᱾ ᱟᱨ ᱥᱟᱸᱜᱮ ᱡᱮᱠᱮ ᱪᱟᱞᱟᱜ ᱛᱟᱵᱚᱱ ᱯᱮ᱾ ᱚᱱᱟ ᱚᱱᱚᱞ ᱵᱚᱸᱜᱟ ᱯᱮᱨᱮᱡ ᱠᱟᱹᱢᱤ ᱦᱚᱨᱟ ᱪᱮᱫ ᱞᱮᱠᱟ ᱛᱮᱵᱚᱱ ᱥᱟᱨ ᱥᱟᱹᱜᱩᱱᱟ, ᱥᱟᱱᱟᱢ ᱠᱚᱛᱮ ᱜᱮᱵᱚᱱ ᱥᱟᱨ ᱥᱟᱹᱜᱩᱱᱟ᱾ ᱱᱚᱣᱟ ᱫᱚ ᱟᱨᱦᱚᱸ ᱵᱚᱱ ᱨᱚᱯᱚᱲᱟ ᱱᱟᱦᱟᱜ᱾ ᱟᱪᱪᱷᱟ, ᱜᱚᱢᱠᱮ, ᱟᱢ ᱱᱚᱜᱼᱚᱭ ᱡᱮ ᱱᱚᱰᱮᱢ ᱦᱮᱡ ᱮᱱᱟ, ᱱᱚᱰᱮ ᱟᱞᱮᱭᱟᱜ ᱠᱟᱹᱢᱤ ᱠᱟᱹᱥᱱᱤ ᱨᱮ ᱯᱟᱞᱮᱱ ᱡᱟᱦᱟᱸ ᱞᱮᱠᱟ ᱮᱴᱠᱮᱴᱚᱬᱮ ᱠᱚ ᱧᱟᱢ ᱠᱮᱜᱼᱟ, ᱚᱱᱟ ᱤᱫᱤ ᱠᱟᱛᱮ ᱢᱤᱫ ᱵᱟᱨ ᱠᱟᱛᱷᱟ ᱢᱟ ᱞᱟᱹᱭ᱾ ᱟᱫᱚ ᱱᱚᱰᱮ ᱡᱟᱦᱟᱸ ᱵᱤᱱᱤᱰ ᱠᱚ ᱦᱩᱭ ᱯᱟᱨᱚᱢᱮᱱ ᱛᱟᱵᱚᱱᱟ ᱛᱮᱦᱮᱧ ᱫᱷᱟᱹᱨᱤᱡ ᱛᱮ, ᱚᱱᱠᱟᱱᱟᱜ ᱮᱴᱠᱮᱴᱚᱬᱮ ᱫᱚ ᱱᱤᱛᱚᱜ ᱫᱷᱟᱹᱨᱤᱡ ᱛᱮᱫᱚ ᱵᱟᱹᱧ ᱧᱟᱢ ᱟᱠᱟᱫ ᱜᱮᱭᱟ᱾ ᱟᱨ ᱵᱟᱝ ᱧᱟᱢᱚᱜᱼᱟ, ᱱᱤᱭᱟᱹ ᱜᱮ ᱟᱸᱥ ᱤᱧ ᱫᱚᱦᱚᱭᱟ᱾ ᱟᱨ ᱱᱟᱯᱟᱭ ᱛᱮᱜᱮ ᱯᱟᱨᱚᱢ ᱮᱱᱟ ᱟᱨᱠᱤ ᱛᱮᱦᱮᱧ ᱫᱷᱟᱹᱨᱤᱡ ᱛᱮᱫᱚ᱾ ᱟᱨ ᱟᱵᱚ ᱱᱩᱠᱩ ᱛᱷᱟᱱᱟ ᱯᱩᱞᱤᱥ ᱡᱟᱦᱟᱸ ᱞᱮᱠᱟᱛᱮ ᱡᱟᱦᱟᱸ ᱟᱵᱚ ᱪᱷᱟᱰᱟ ᱵᱟᱝ ᱜᱟᱱᱚᱜᱼᱟ, ᱩᱱᱠᱩ ᱪᱷᱟᱰᱟ ᱵᱟᱝ ᱜᱟᱱᱚᱜᱼᱟ, ᱟᱵᱚ ᱪᱮᱫ ᱞᱮᱠᱟ ᱠᱚ ᱜᱚᱲᱚ ᱠᱟᱜ ᱵᱚᱱᱟ? ᱦᱮᱸ, ᱱᱚᱰᱮ ᱧᱮᱞ ᱮᱱᱟ, ᱯᱟᱹᱭᱞᱟᱹ ᱡᱟᱦᱟᱸ 31 ᱛᱟᱹᱨᱤᱠᱷ ᱡᱟᱦᱟᱸ ᱵᱤᱱᱤᱰ ᱦᱩᱭᱮᱱ ᱫᱚ, ᱩᱱ ᱥᱚᱢᱚᱭ ᱩᱱ ᱦᱚᱸᱠᱚ ᱦᱮᱡ ᱞᱮᱱ ᱜᱮᱭᱟ ᱠᱚ, ᱧᱮᱞ ᱦᱩᱭ ᱞᱮᱱᱟ, ᱤᱧ ᱦᱚᱸᱧ ᱧᱮᱞ ᱠᱮᱫ ᱠᱚᱣᱟ, ᱢᱚᱬᱮ ᱛᱩᱨᱩᱭ ᱜᱚᱴᱟᱝ ᱠᱚ ᱦᱮᱡ ᱞᱮᱱᱟ᱾ ᱟᱨ ᱚᱱᱟ ᱛᱟᱞᱟ ᱨᱮᱫᱚ ᱚᱱᱟ 7 ᱛᱟᱹᱨᱤᱠᱷ ᱫᱚ ᱱᱟᱜ ᱠᱷᱟᱱ ᱟᱠᱚᱣᱟᱜ ᱠᱟᱹᱢᱤ ᱠᱷᱟᱹᱛᱤᱨ ᱵᱟᱝ ᱠᱚ ᱥᱮᱴᱮᱨ ᱫᱟᱲᱮ ᱠᱟᱣᱫᱟ᱾ ᱛᱚᱵᱮ ᱟᱨ ᱛᱮᱦᱮᱧ ᱱᱚᱜᱼᱚᱭ ᱡᱟᱦᱟᱸ 21 ᱛᱟᱹᱨᱤᱠᱷ, ᱛᱮᱦᱮᱧ ᱦᱚᱸ ᱯᱮ ᱯᱩᱱ ᱦᱚᱲ ᱫᱚᱠᱚ ᱦᱮᱡ ᱞᱮᱱ ᱜᱮᱭᱟ᱾ ᱡᱟᱠ, ᱱᱚᱣᱟ ᱛᱮᱫᱚ ᱩᱱᱠᱩ ᱦᱚᱸ ᱥᱟᱨᱦᱟᱣ ᱜᱮ᱾ ᱟᱨ ᱟᱵᱚᱱᱟᱜ ᱠᱟᱹᱢᱤ ᱦᱚᱨᱟ ᱱᱟᱯᱟᱭ ᱛᱮᱜᱮ ᱯᱟᱨᱚᱢ ᱥᱟᱹᱛ ᱟᱠᱟᱱᱟ᱾ ᱛᱮᱦᱮᱧ ᱫᱚ ᱢᱩᱪᱟᱹᱫ ᱮᱱᱟ ᱦᱟᱸᱜ᱾ ᱟᱪᱪᱷᱟ ᱜᱚᱢᱠᱮ, ᱟᱢᱟᱜ ᱧᱩᱛᱩᱢ? ᱤᱧᱟᱹᱜ ᱧᱩᱛᱩᱢ ᱫᱚ ᱚᱢᱚᱞ ᱦᱮᱢᱵᱨᱚᱢ᱾ ᱤᱧ ᱫᱚ ᱱᱚᱣᱟ ᱟᱵᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱯᱚᱥᱪᱤᱢ ᱵᱟᱝᱞᱟ ᱛᱟᱹᱨᱤ ᱨᱮ ᱢᱮᱱᱟᱜ ᱢᱮᱫᱤᱱᱤᱯᱩᱨ, ᱟᱱᱰᱤᱵᱟᱲᱤ ᱢᱮᱫᱤᱱᱤᱯᱩᱨ ᱪᱟᱸᱜᱟ ᱥᱮᱢᱞᱮᱫ ᱛᱟᱹᱨᱤ ᱨᱮ ᱢᱮᱱᱟᱜ ᱡᱟᱦᱟᱸ ᱵᱮᱛᱠᱩᱸᱫᱽᱨᱤ ᱵᱤᱨᱫᱟᱹᱜᱟᱲ, ᱚᱸᱰᱮ ᱜᱮ ᱤᱧ ᱦᱚᱸ ᱱᱚᱣᱟ ᱱᱚᱛᱩᱱ ᱡᱟᱦᱟᱸ ᱵᱤᱱᱤᱰ ᱠᱚ ᱦᱩᱭᱩᱜ ᱠᱟᱱ, ᱱᱚᱣᱟ ᱵᱟᱠᱷᱨᱟ ᱛᱮᱜᱮ ᱩᱱᱠᱩ ᱠᱚ ᱯᱟᱹᱴᱷᱩᱣᱟᱹ ᱠᱚ ᱱᱟᱜ ᱠᱷᱟᱱ ᱯᱟᱲᱦᱟᱣ ᱦᱩᱭᱩᱜ ᱠᱟᱱ ᱜᱮᱭᱟ᱾ ᱡᱚᱦᱟᱨ ᱜᱮ ᱜᱚᱢᱠᱮ᱾ ᱡᱚᱦᱟᱨ, ᱡᱚᱦᱟᱨ᱾